ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ 3 ᱛᱟᱹᱨᱤᱠᱷ, ᱵᱩᱫᱷᱵᱟᱨ ᱠᱟᱱᱟ᱾ ᱟᱫᱚ ᱚᱲᱟᱜ ᱵᱚᱱ ᱥᱮᱱᱚᱜ ᱠᱟᱱᱟ ᱱᱟᱦᱟᱜ, ᱱᱚᱜᱼᱚᱭ ᱟᱫᱷᱟ ᱨᱟᱥᱛᱟ ᱨᱮ ᱢᱮᱱᱟᱜ ᱟᱠᱟᱫ ᱵᱚᱱᱟ᱾ ᱟᱨ ᱵᱟᱦᱟᱜ ᱞᱟᱹᱜᱤᱫ ᱫᱚ ᱱᱟᱦᱟᱜ ᱵᱚᱱ, ᱛᱚ ᱚᱱᱟ ᱞᱟᱹᱜᱤᱫ ᱥᱮᱱ ᱦᱩᱭᱩᱜ ᱠᱟᱱᱟ᱾ ᱟᱨ ᱱᱚᱜᱼᱚᱭ ᱡᱟᱨᱟᱞ ᱡᱟᱨᱟᱞ ᱥᱤᱛᱩᱝ ᱨᱮ ᱱᱚᱜᱼᱚᱭ ᱵᱩᱨᱩ ᱛᱟᱞᱟᱨᱮ ᱱᱚᱜᱼᱚᱭ ᱴᱨᱮᱱ ᱛᱤᱸᱜᱩ ᱟᱠᱟᱱᱟ᱾ ᱟᱨ ᱠᱟᱨᱚᱱ ᱫᱚ ᱱᱚᱣᱟ, ᱛᱤᱸᱜᱩ ᱨᱮᱱᱟᱜ ᱠᱟᱨᱚᱱ ᱫᱚ ᱱᱚᱣᱟ ᱦᱩᱭᱩᱜ ᱠᱟᱱᱟ, ᱟᱹᱰᱤ ᱫᱩᱠ ᱠᱷᱚᱵᱚᱨ ᱛᱟᱵᱚᱱ᱾ ᱱᱚᱜᱼᱚ ᱱᱮᱛᱟᱨ ᱛᱮ ᱢᱟᱲᱟᱝ ᱥᱮᱱ ᱯᱮ ᱧᱮᱞ ᱫᱟᱲᱮᱭᱟᱠᱚ ᱠᱟᱱ ᱜᱮᱭᱟ, ᱦᱚᱲ ᱠᱚ ᱯᱩᱨᱟᱹ ᱟᱬᱜᱚ ᱟᱠᱟᱱᱟ ᱠᱚ᱾ ᱟᱨ ᱢᱟᱲᱟᱝ ᱥᱮᱱ ᱠᱷᱚᱱᱟᱜ ᱟᱨᱦᱚᱸ ᱴᱨᱮᱱ ᱦᱤᱡᱩᱜ ᱠᱟᱱᱟ᱾ ᱟᱨ ᱱᱚᱰᱮ ᱥᱮ ᱛᱮᱦᱮᱧ ᱮᱠᱥᱤᱰᱮᱱᱴ ᱦᱩᱭ ᱟᱠᱟᱱᱟ ᱚᱱᱛᱮ ᱢᱟᱲᱟᱝ ᱥᱮᱱ ᱨᱮ᱾ ᱚᱱᱟ ᱥᱩᱨ ᱦᱚᱸ ᱪᱟᱞᱟᱜ ᱵᱟᱝ ᱥᱟᱱᱟ ᱠᱟᱱᱟ, ᱛᱚ ᱥᱮᱱ ᱦᱮᱡ ᱞᱮᱱ ᱛᱟᱦᱮᱱᱚᱜ ᱤᱧ᱾ ᱟᱨ ᱱᱤᱛᱚᱜ ᱟᱨ ᱯᱟᱸᱪ ᱪᱷᱚᱴᱤ ᱰᱟᱹᱝᱨᱤ ᱠᱚ ᱪᱤᱠᱟᱹ ᱵᱟᱠᱚ ᱴᱷᱤᱠᱟᱹ ᱞᱮᱜᱼᱟ ᱥᱮ ᱪᱮᱫ, ᱡᱮ ᱩᱱᱤ ᱰᱨᱟᱭᱵᱷᱟᱨ ᱜᱮ, ᱦᱳᱭ, ᱴᱨᱮᱱ ᱰᱨᱟᱭᱵᱷᱟᱨ ᱜᱮ ᱵᱟᱭ ᱴᱷᱤᱠᱟᱹ ᱞᱮᱜᱼᱟ ᱥᱮ ᱪᱮᱫ ᱞᱮᱠᱟ, ᱩᱱᱠᱩ ᱰᱟᱹᱝᱨᱤ ᱜᱮ ᱵᱟᱠᱚ ᱴᱷᱤᱠᱟᱹ ᱞᱮᱜᱼᱟ᱾ ᱛᱚ ᱯᱩᱨᱟᱹ ᱜᱚᱡ ᱮᱱᱟ ᱠᱚ ᱟᱨ ᱯᱩᱨᱟᱹ ᱵᱤᱜᱚᱨ ᱵᱚᱜᱚᱨ ᱠᱚ ᱧᱮᱞᱚᱜ ᱠᱟᱱᱟ ᱠᱚ, ᱛᱚ ᱧᱮᱞ ᱦᱚᱸ ᱜᱮ ᱵᱟᱝ ᱥᱟᱱᱟ ᱠᱟᱱᱟ᱾ ᱟᱨ ᱱᱚᱛᱮ ᱢᱟᱲᱟᱝ ᱥᱮᱫ ᱨᱮ ᱢᱮᱱᱟᱜ ᱟᱠᱟᱫ ᱠᱚᱣᱟ, ᱛᱚ ᱚᱱᱟ ᱠᱷᱟᱹᱛᱤᱨ ᱛᱤᱸᱜᱩ ᱟᱠᱟᱫ ᱟᱨ ᱛᱤᱨᱮ ᱱᱟᱦᱟᱜ ᱥᱮᱴᱮᱨᱮᱜᱼᱟᱭ᱾ ᱦᱳᱭ, ᱱᱩᱠᱩ ᱱᱚᱰᱮ ᱠᱷᱚᱱᱟᱜ ᱛᱤᱨᱮ ᱵᱚᱱ ᱯᱟᱨᱚᱢᱚᱜ ᱠᱟᱱᱛᱮ ᱟᱨᱦᱚᱸ ᱴᱨᱮᱱ ᱦᱤᱡᱩᱜ ᱠᱟᱱᱟ᱾ ᱛᱚ ᱱᱚᱜᱼᱚ ᱱᱚᱰᱮ ᱱᱩᱠᱩ ᱯᱮᱭᱟ, ᱟᱨ ᱧᱮᱞ ᱦᱚᱸ ᱜᱮ ᱵᱟᱝ ᱥᱟᱱᱟ ᱠᱟᱱᱟ, ᱩᱱᱟᱹᱜ ᱵᱮᱥ ᱵᱟᱝ ᱵᱩᱡᱷᱟᱹᱜ ᱠᱟᱱᱟ᱾ ᱟᱨ ᱱᱚᱜᱼᱚ ᱱᱚᱛᱮ ᱨᱮ ᱢᱤᱫᱴᱤᱡ, ᱱᱚᱜᱼᱚ ᱱᱚᱰᱮ ᱢᱤᱫᱴᱤᱡ, ᱟᱨ ᱦᱟᱱᱮ ᱦᱟᱱᱛᱮ ᱢᱟᱲᱟᱝ ᱥᱮᱫ ᱨᱮ ᱢᱤᱫᱴᱤᱡ᱾ ᱟᱹᱰᱤ, ᱚᱠᱚᱭ ᱫᱚ ᱡᱟᱸᱜᱟ ᱨᱟᱹᱯᱩᱫ ᱟᱠᱟᱱᱟᱭ, ᱚᱠᱚᱭ ᱫᱚ ᱪᱟᱭᱞᱚᱢ, ᱟᱹᱰᱤ ᱟᱹᱰᱤ ᱵᱷᱮᱜᱟᱨ ᱜᱮ ᱵᱩᱡᱷᱟᱹᱜ ᱠᱟᱱᱟ᱾ ᱛᱚ ᱟᱨ ᱪᱤᱠᱟᱹᱭᱟᱢ, ᱦᱩᱭ ᱩᱛᱟᱹᱨ ᱮᱱᱟ᱾ ᱟᱨ ᱱᱚᱣᱟ ᱛᱟᱞᱟ ᱴᱟᱺᱰᱤ ᱨᱮ ᱮᱱᱛᱮ ᱟᱨ ᱠᱟᱹᱴᱤᱡ ᱠᱷᱟᱱ ᱦᱤᱱᱟᱹᱝ ᱥᱴᱮᱥᱚᱱ ᱥᱮᱴᱮᱨᱚᱜᱼᱟ, ᱪᱤᱞᱤᱠᱟ ᱫᱚᱨᱟ᱾ ᱛᱚ ᱚᱱᱟ ᱦᱚᱸ ᱵᱟᱭ ᱥᱮᱴᱮᱨ ᱞᱮᱱᱟ ᱱᱚᱜᱼᱚᱭ ᱛᱟᱞᱟ ᱵᱩᱨᱩ ᱨᱮ᱾ ᱟᱹᱰᱤ ᱫᱚ ᱵᱟᱭ ᱡᱤᱞᱤᱧᱟ ᱴᱨᱮᱱ ᱫᱚ, ᱟᱫᱚ ᱜᱟᱹᱰᱤ ᱠᱟᱛᱷᱟ ᱢᱤᱫ ᱱᱚᱰᱮ ᱠᱷᱟᱱ ᱜᱮ᱾ ᱟᱹᱰᱤ ᱢᱩᱥᱠᱤᱞ᱾ ᱟᱨ ᱱᱚᱛᱮ ᱨᱮ ᱴᱨᱮᱱ ᱦᱚᱸ ᱯᱟᱞᱮᱱ ᱠᱷᱟᱨᱟᱯ ᱮᱱᱟ, ᱪᱮᱫ ᱛᱮᱫ ᱥᱟᱰᱮ ᱠᱟᱱᱟ, ᱯᱩᱨᱟᱹ ᱥᱚᱸ ᱥᱚᱸ, ᱚᱱᱟ ᱵᱟᱝ ᱵᱚᱱᱫᱚᱜ ᱠᱟᱱᱟ᱾ ᱱᱚᱛᱮ ᱥᱤᱛᱩᱝ ᱟᱨ ᱛᱟᱞᱟ ᱴᱟᱺᱰᱤ ᱨᱮ, ᱵᱩᱨᱩ ᱨᱮ, ᱟᱨ ᱱᱚᱛᱮ ᱢᱟᱲᱟᱝ ᱥᱮᱱ ᱦᱚᱸ ᱪᱮᱫ ᱦᱚᱸ ᱵᱟᱹᱱᱩᱜ ᱟᱹᱱᱤᱡ, ᱯᱟᱹᱪᱷᱞᱟᱹ ᱥᱮᱱ ᱦᱚᱸ ᱪᱮᱫ ᱦᱚᱸ ᱵᱟᱹᱱᱩᱜ ᱟᱹᱱᱤᱡ, ᱴᱟᱴᱠᱟ ᱵᱩᱨᱩ ᱨᱮ᱾ ᱟᱨ ᱱᱚᱰᱮ ᱠᱷᱚᱱᱟᱜ ᱪᱮᱫ ᱛᱮᱢ ᱪᱟᱞᱟᱜᱼᱟ? ᱦᱟᱱᱛᱮ ᱥᱮᱱᱚᱜ ᱦᱚᱸ ᱢᱩᱥᱠᱤᱞ᱾ ᱯᱩᱨᱟᱹ ᱠᱷᱟᱹᱞᱤ ᱜᱮ ᱵᱩᱡᱷᱟᱹᱜ ᱠᱟᱱᱟ, ᱡᱚᱛᱚ ᱠᱚ ᱟᱬᱜᱚ ᱪᱟᱵᱟᱭᱮᱱᱟ᱾ ᱩᱱᱟᱹᱜ ᱰᱷᱮᱨ ᱫᱚ ᱟᱹᱰᱤ ᱫᱩᱠ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱵᱩᱨᱩ ᱫᱷᱟᱨᱮ ᱨᱮᱠᱚ ᱟᱹᱛᱤᱧ ᱠᱟᱱᱟ, ᱛᱟ ᱯᱟᱞᱮᱱ ᱯᱟᱨᱚᱢᱚᱜ ᱠᱟᱱᱟ ᱠᱚ ᱛᱟᱦᱮᱱᱚᱜ, ᱩᱱ ᱡᱚᱦᱚᱜ ᱮ ᱴᱷᱚᱠᱚᱨ ᱠᱟᱫ ᱠᱚᱣᱟ᱾ ᱟᱨ ᱚᱱᱮ ᱚᱱᱛᱮ ᱨᱮ ᱩᱱᱠᱩ ᱢᱮᱱᱟᱜ ᱠᱚᱣᱟ ᱛᱤᱱᱟᱹᱜ ᱜᱟᱱ ᱪᱚᱝ, ᱟᱨ ᱩᱱᱠᱩ ᱯᱟᱸᱪᱴᱤ ᱢᱟᱠᱚ ᱯᱩᱨᱟᱹ ᱜᱚᱡ ᱩᱛᱟᱹᱨ ᱮᱱᱟ ᱠᱚ, ᱟᱨ ᱛᱤᱱᱟᱹᱜ ᱜᱟᱱ ᱢᱤᱫᱴᱤᱡ ᱫᱚᱭ ᱵᱟᱡᱟᱣ ᱟᱠᱟᱱᱟ, ᱩᱱᱤ ᱫᱟᱹᱲ ᱯᱟᱨᱚᱢ ᱜᱚᱫ ᱮᱱᱟᱭ, ᱛᱚ ᱦᱚᱴᱚᱜ ᱥᱮᱫ ᱨᱮ ᱵᱟᱡᱟᱣ ᱟᱠᱟᱱᱟᱭ ᱯᱩᱨᱟᱹ, ᱩᱱᱤ ᱦᱚᱸ ᱢᱟᱭᱟᱝ ᱠᱚ ᱛᱟᱭ ᱡᱚᱨᱚᱜ ᱠᱟᱱᱟ, ᱦᱟᱱᱛᱮ ᱪᱟᱞᱟᱣ ᱮᱱᱟᱭ᱾ ᱟᱨ ᱱᱩᱭ ᱢᱤᱫᱴᱤᱡ ᱥᱮᱛᱟ, ᱩᱱᱤ ᱟᱹᱛᱠᱤᱨ ᱜᱚᱫ ᱠᱮᱜᱼᱟᱭ ᱡᱟᱝ᱾